ᱵᱟᱧᱪᱟᱣ ᱢᱮ ᱥᱚᱱᱟ ᱫᱤᱥᱚᱢ, ᱟᱨ ᱵᱟᱧᱪᱟᱣ ᱢᱮ ᱥᱚᱢᱟᱡᱽ ᱛᱟᱢ, ᱟᱨ ᱵᱟᱧᱪᱟᱣ ᱢᱮ ᱥᱚᱱᱟ ᱥᱟᱱᱛᱷᱟᱞ ᱫᱷᱚᱨᱚᱢ ᱡᱟᱹᱛᱤ ᱛᱟᱢ᱾ ᱦᱮᱸ ᱜᱟᱛᱮ ᱠᱚ, ᱱᱚᱣᱟ ᱡᱟᱦᱟᱸ ᱠᱟᱛᱷᱟᱧ ᱞᱟᱹᱭ ᱠᱮᱫᱟ, ᱥᱟᱹᱨᱤᱜᱮ ᱟᱹᱰᱤ ᱛᱮ ᱠᱚᱥᱴᱚ ᱟᱹᱭᱠᱟᱹᱜ ᱠᱟᱱᱟ, ᱟᱹᱰᱤ ᱛᱮ ᱫᱩᱠ ᱟᱹᱭᱠᱟᱹᱜ ᱠᱟᱱᱟ ᱱᱚᱣᱟ ᱠᱟᱛᱷᱟ ᱟᱸᱡᱚᱢ ᱠᱟᱛᱮ᱾ ᱪᱮ ᱵᱚᱞᱮ ᱱᱚᱣᱟ ᱡᱟᱦᱟᱸ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫᱟ, ᱱᱚᱣᱟ ᱠᱞᱤᱯ ᱨᱮᱫᱚ ᱵᱚᱱ ᱧᱮᱞ ᱠᱮᱫᱮᱭᱟ ᱟᱵᱚᱨᱮᱱ ᱥᱩᱯᱟᱨᱥᱴᱟᱨ ᱦᱤᱨᱳᱭᱤᱱ, ᱡᱟᱦᱟᱸᱭ ᱫᱚ ᱴᱤᱱᱟ ᱦᱮᱢᱵᱨᱚᱢ᱾ ᱦᱮᱸ ᱜᱟᱛᱮ ᱠᱚ, ᱛᱚ ᱟᱯᱮ ᱯᱮ ᱧᱮᱞ ᱠᱟᱫᱮᱭᱟ ᱟᱹᱰᱤ ᱟᱭᱢᱟ ᱟᱭᱢᱟ ᱮᱞᱵᱟᱢ ᱨᱮ ᱦᱤᱨᱳᱭᱤᱱ ᱮ ᱛᱟᱦᱮᱸ ᱪᱩᱠᱟᱹᱣ ᱠᱟᱱᱟ, ᱟᱨ ᱥᱩᱯᱟᱨ ᱥᱩᱯᱟᱨ ᱮᱞᱵᱟᱢ ᱢᱮᱱᱟᱜ ᱛᱟᱭᱟ, ᱥᱮ ᱵᱟᱝ ᱯᱷᱤᱞᱢ ᱡᱚᱜᱚᱛ ᱨᱮᱦᱚᱸ ᱢᱮᱱᱟᱭᱟ ᱱᱮᱡ, ᱥᱮ ᱥᱤᱱᱮᱢᱟ ᱠᱚᱨᱮ ᱦᱚᱸᱵᱚᱱ ᱧᱮᱞ ᱠᱟᱫᱮ ᱜᱮᱭᱟ᱾ ᱛᱚ ᱩᱱᱤ ᱴᱤᱱᱟ ᱦᱮᱢᱵᱨᱚᱢ ᱜᱮ, ᱡᱟᱦᱟᱸᱭ ᱴᱤᱱᱟ ᱦᱮᱢᱵᱨᱚᱢ ᱦᱤᱨᱳᱭᱤᱱ ᱠᱟᱱᱟᱭ᱾ ᱛᱚᱵᱮ ᱟᱨ ᱜᱟᱛᱮ ᱠᱚ, ᱱᱩᱱᱟᱹᱜ ᱜᱟᱱ ᱢᱟᱱᱮ ᱨᱮᱱᱟᱜ ᱟᱨ ᱱᱩᱱᱟᱹᱜ ᱜᱟᱱ ᱩᱪᱤᱛ ᱨᱮᱱᱟᱜ ᱟᱨ ᱱᱤᱱᱟᱹᱜ ᱜᱟᱱ ᱢᱚᱡᱽ, ᱟᱨ ᱩᱱᱤᱭᱟᱜ ᱡᱟᱦᱟᱸ ᱜᱟᱞᱟ ᱠᱟᱱ ᱛᱟᱭᱟ, ᱩᱱᱤᱭᱟᱜ ᱡᱟᱦᱟᱸ ᱟᱲᱟᱝ ᱠᱟᱱ ᱛᱟᱭᱟ, ᱥᱟᱹᱨᱤᱜᱮ ᱡᱟᱦᱟᱸ ᱛᱤᱱᱟᱹᱜ ᱜᱮ ᱚᱸᱰᱮ ᱦᱚᱲ ᱠᱚ ᱫᱩᱲᱩᱵ ᱟᱠᱟᱱ ᱛᱟᱦᱮᱱᱟ, ᱥᱟᱱᱟᱢ ᱦᱚᱲᱟᱜ ᱢᱮᱫ ᱠᱷᱚᱡ ᱢᱮᱫ ᱫᱟᱜ ᱡᱚᱨᱚᱭᱮᱱᱟ᱾ ᱱᱚᱣᱟ ᱡᱟᱦᱟᱸ ᱥᱮᱨᱮᱧ ᱮ ᱥᱮᱨᱮᱧ ᱠᱮᱫᱟ, ᱥᱟᱹᱨᱤᱜᱮ ᱟᱵᱚ ᱠᱮᱥᱮᱴ ᱠᱚᱨᱮ ᱥᱮ ᱱᱚᱝᱠᱟ ᱤᱭᱩᱴᱩᱵᱽ ᱠᱚᱨᱮ ᱵᱷᱤᱰᱤᱭᱳ ᱵᱚᱱ ᱧᱮᱞ ᱵᱟᱲᱟ ᱟᱠᱟᱫ ᱜᱮᱭᱟ, ᱮᱞᱵᱟᱢ ᱠᱚᱨᱮ, ᱢᱮᱱᱠᱷᱟᱱ ᱱᱚᱝᱠᱟᱱᱟᱜ ᱡᱟᱦᱟᱸ ᱮᱞᱵᱟᱢ ᱥᱮᱨᱮᱧ ᱫᱚ ᱵᱟᱝᱵᱚᱱ ᱧᱮᱞ ᱵᱟᱲᱟ ᱟᱠᱟᱫᱼᱟ, ᱡᱟᱦᱟᱸ ᱫᱚ ᱥᱴᱮᱡᱽ ᱯᱨᱳᱜᱨᱟᱢ ᱨᱮ ᱥᱮᱨᱮᱧ ᱠᱟᱛᱮ ᱮ ᱫᱮᱠᱷᱟᱣ ᱟᱠᱟᱫ ᱵᱚᱱᱟ᱾ ᱥᱴᱮᱡᱽ ᱯᱨᱳᱜᱨᱟᱢ ᱫᱚ ᱚᱠᱟ ᱞᱮᱠᱟ ᱵᱚᱱ ᱢᱮᱱ ᱠᱮᱭᱟ, ᱚᱸᱰᱮ ᱫᱚ ᱟᱵᱚᱨᱮᱱ ᱦᱮᱢᱚᱱᱛ ᱥᱚᱨᱠᱟᱨ ᱦᱮᱡ ᱞᱮᱱᱟᱭ, ᱡᱟᱦᱟᱸ ᱫᱚ 2 ᱛᱟᱹᱨᱤᱠᱷ ᱦᱤᱞᱳᱜ, ᱡᱟᱦᱟᱸ ᱞᱮᱠᱟ ᱵᱟᱲᱟᱭᱚᱜ ᱠᱟᱱᱟ᱾ ᱛᱚ ᱱᱚᱣᱟ ᱜᱮ ᱵᱤᱥᱛᱟᱨᱤᱛᱚ ᱵᱷᱟᱵᱮ ᱤᱧ ᱞᱟᱹᱭ ᱯᱮᱭᱟ ᱡᱮ ᱱᱩᱭ ᱴᱤᱱᱟ ᱦᱮᱢᱵᱨᱚᱢ ᱛᱤᱱᱟᱹᱜ ᱜᱟᱱ ᱞᱤᱴᱷᱩᱨ ᱟᱲᱟᱝ ᱛᱟᱭ, ᱛᱤᱱᱟᱹᱜ ᱢᱚᱡᱽ ᱟᱸᱡᱚᱢᱚᱜ ᱠᱟᱱᱟ, ᱥᱮ ᱩᱱᱤᱭᱟᱜ ᱟᱲᱟᱝ ᱥᱮ ᱚᱱᱟ ᱟᱲᱟᱝ ᱨᱮᱱᱟᱜ ᱡᱟᱦᱟᱸ ᱨᱟᱦᱟ ᱠᱟᱱᱟ, ᱥᱟᱹᱨᱤᱜᱮ ᱟᱹᱰᱤ ᱢᱚᱡᱽ ᱟᱸᱡᱚᱢᱚᱜ ᱠᱟᱱᱟ᱾ ᱛᱚ ᱱᱚᱣᱟ ᱜᱮ ᱵᱤᱥᱛᱟᱨ ᱵᱷᱟᱵᱮ ᱵᱚᱱ ᱜᱟᱞᱢᱟᱨᱟᱜᱼᱟ, ᱵᱩᱡᱷᱟᱹᱣ ᱟᱵᱚᱱ, ᱟᱨ ᱱᱩᱭᱟᱜ ᱡᱟᱦᱟᱸ ᱥᱮᱨᱮᱧ ᱠᱟᱱᱟ, ᱡᱮ ᱥᱮᱨᱮᱧ ᱨᱮᱱᱟᱜ ᱢᱚᱛᱞᱚᱵ ᱪᱮᱫ ᱠᱟᱱᱟ, ᱱᱚᱣᱟ ᱥᱮᱨᱮᱧ ᱦᱚᱛᱮᱛᱮ ᱚᱠᱚᱭᱮ ᱵᱩᱡᱷᱟᱹᱣᱟᱭ ᱠᱟᱱᱟ ᱟᱨ ᱚᱠᱚᱭᱮ ᱵᱟᱲᱟᱭ ᱦᱚᱪᱚᱭᱮᱫᱮ ᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ᱾ ᱤᱧ ᱞᱟᱹᱭ ᱟᱵᱚᱱᱟ, ᱵᱩᱡᱷᱟᱹᱣ ᱦᱚᱪᱚ ᱵᱚᱱᱟᱹᱧ᱾ ᱱᱚᱣᱟ ᱵᱩᱡᱷᱟᱹᱣ ᱞᱟᱹᱜᱤᱫ ᱛᱮ ᱢᱩᱪᱟᱹᱫ ᱦᱟᱹᱨᱤᱡ ᱧᱮᱞ ᱦᱩᱭᱩᱜ ᱛᱟᱵᱚᱱᱟ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱚᱵᱚᱥᱥᱳᱭ ᱢᱩᱪᱟᱹᱫ ᱦᱟᱹᱨᱤᱡ ᱚᱵᱚᱥᱥᱳᱭ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱷᱩᱡᱽᱜᱩᱰᱩ ᱤᱭᱩᱴᱩᱵᱽ ᱪᱮᱱᱮᱞ, ᱟᱨ ᱱᱚᱣᱟ ᱵᱷᱩᱡᱽᱜᱩᱰᱩ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱡᱮᱭᱥᱮ ᱠᱤᱧ ᱞᱟᱹᱭᱟᱫ ᱯᱮᱭᱟ ᱡᱮ ᱵᱚᱞᱮ ᱟᱵᱚᱨᱮᱱ ᱥᱩᱯᱟᱨᱥᱴᱟᱨ ᱡᱟᱦᱟᱸ ᱫᱚ ᱦᱤᱨᱳᱭᱤᱱ ᱠᱟᱱᱟᱭ ᱴᱤᱱᱟ ᱦᱮᱢᱵᱨᱚᱢ, ᱟᱯᱮ ᱢᱚᱡᱽ ᱛᱮᱜᱮ ᱯᱮ ᱧᱮᱞ ᱠᱟᱫᱮᱭᱟ ᱟᱨ ᱯᱮ ᱵᱟᱲᱟᱭ ᱠᱟᱫᱮᱭᱟ᱾ ᱢᱮᱱᱠᱷᱟᱱ ᱟᱯᱮ ᱱᱚᱣᱟ ᱴᱷᱤᱠ ᱛᱮ ᱵᱟᱝᱯᱮ ᱵᱟᱲᱟᱭᱟ ᱦᱚᱭᱛᱳ, ᱯᱟᱥᱮᱡ ᱱᱩᱭ ᱫᱚ ᱥᱤᱝᱜᱟᱨ ᱠᱷᱚᱡ ᱦᱚᱸ ᱟᱨᱦᱚᱸ ᱵᱟᱹᱲᱛᱤ ᱱᱟᱯᱟᱭᱮ ᱥᱮᱨᱮᱧ ᱫᱟᱲᱮᱭᱟᱜᱼᱟ᱾ ᱛᱤᱱᱟᱹᱜ ᱞᱤᱴᱷᱩᱨ ᱟᱲᱟᱝ ᱛᱟᱭ ᱟᱯᱮ ᱯᱮ ᱧᱮᱞ ᱪᱩᱠᱟᱹᱣ ᱠᱮᱫ ᱜᱮᱭᱟ, ᱦᱚᱭᱛᱳ ᱯᱮ ᱟᱸᱡᱚᱢ ᱪᱩᱠᱟᱹᱣ ᱠᱮᱫ ᱜᱮᱭᱟ, ᱦᱮᱸ ᱥᱮ ᱵᱟᱝ? ᱛᱚᱵᱮ ᱟᱨ ᱜᱟᱛᱮ ᱠᱚ, ᱱᱚᱣᱟ ᱡᱟᱦᱟᱸ ᱴᱤᱱᱟ ᱦᱮᱢᱵᱨᱚᱢ ᱡᱮ ᱵᱚᱞᱮ ᱱᱚᱜᱼᱚᱭ ᱥᱴᱮᱡᱽ ᱪᱮᱛᱟᱱ ᱨᱮᱵᱚᱱ ᱧᱮᱞ ᱠᱮᱫᱮᱭᱟ ᱥᱮᱨᱮᱧᱮᱫ ᱠᱟᱱᱟᱭ, ᱱᱟᱦᱟᱜ ᱱᱚᱣᱟ ᱥᱮᱨᱮᱧ ᱫᱚ ᱥᱮᱨᱮᱧ ᱞᱮᱫᱟᱭ ᱩᱱ ᱦᱤᱞᱳᱜ, ᱡᱟᱦᱟᱸ ᱦᱤᱞᱳᱜ ᱟᱵᱚᱨᱮᱱ ᱦᱮᱢᱚᱱᱛ ᱥᱚᱨᱮᱱ ᱢᱤᱫᱴᱟᱝ ᱥᱚᱵᱷᱟ ᱨᱮ ᱦᱮᱡ ᱞᱮᱱᱟ, ᱡᱟᱦᱟᱸ ᱫᱚ 2 ᱛᱟᱹᱨᱤᱠᱷ ᱚᱱᱟ ᱥᱚᱵᱷᱟ ᱠᱚ ᱫᱚᱦᱚ ᱞᱮᱫᱼᱟ ᱟᱵᱚ ᱡᱷᱟᱲᱠᱷᱚᱸᱰ ᱯᱚᱱᱚᱛ ᱨᱮᱜᱮ᱾ ᱱᱟᱦᱟᱜ ᱚᱱᱟ ᱥᱚᱵᱷᱟ ᱨᱮ ᱦᱮᱢᱚᱱᱛ ᱥᱚᱨᱮᱱᱮ ᱦᱮᱡ ᱞᱮᱱᱟ᱾ ᱟᱨ ᱦᱮᱢᱚᱱᱛ ᱥᱚᱨᱮᱱ ᱦᱮᱡ ᱠᱟᱱ ᱚᱠᱛᱚ ᱨᱮᱜᱮ ᱦᱮᱢᱚᱱᱛ ᱥᱚᱨᱮᱱ ᱨᱮᱱ ᱵᱟᱹᱦᱩ ᱠᱩᱲᱤ ᱡᱟᱦᱟᱸᱭ ᱠᱚᱞᱯᱚᱱᱟ ᱥᱚᱨᱮᱱ, ᱩᱱᱤ ᱦᱚᱸᱭ ᱛᱟᱦᱮᱸ ᱠᱟᱱᱟ ᱩᱱ ᱚᱠᱛᱚ ᱨᱮ, ᱩᱱᱤ ᱦᱚᱸᱭ ᱦᱮᱡ ᱞᱮᱱᱟ᱾ ᱟᱨ ᱥᱮ ᱵᱟᱝ ᱟᱭᱢᱟ ᱟᱭᱢᱟ ᱱᱚᱝᱠᱟ ᱛᱟᱦᱮᱸ ᱠᱟᱱᱟ ᱠᱚ, ᱩᱱᱠᱩ ᱨᱮᱱ ᱠᱟᱨᱭᱟᱠᱟᱨᱛᱟ ᱡᱚᱛᱚ ᱦᱚᱲ ᱠᱚ ᱛᱟᱦᱮᱸ ᱠᱟᱱᱟ᱾ ᱛᱚᱵᱮ ᱟᱨ ᱜᱟᱛᱮ ᱠᱚ, ᱱᱚᱣᱟ ᱡᱟᱦᱟᱸ ᱴᱤᱱᱟ ᱦᱮᱢᱵᱨᱚᱢ ᱡᱮ ᱱᱚᱣᱟ ᱥᱮᱨᱮᱧᱮ ᱥᱮᱨᱮᱧ ᱠᱮᱫᱟ, ᱥᱟᱹᱨᱤᱜᱮ ᱟᱹᱰᱤ ᱛᱮ ᱟᱹᱰᱤ ᱫᱩᱠ ᱤᱧ ᱟᱹᱭᱠᱟᱹᱣ ᱠᱮᱫᱟ ᱟᱨ ᱟᱹᱰᱤ ᱛᱮ ᱠᱚᱥᱴᱚᱧ ᱟᱹᱭᱠᱟᱹᱣ ᱠᱮᱫᱟ᱾ ᱠᱟᱨᱚᱱ ᱪᱮᱫᱟᱜ ᱥᱮ ᱱᱚᱣᱟ ᱥᱮᱨᱮᱧ ᱦᱚᱛᱮ ᱛᱮ ᱡᱟᱦᱟᱸᱭ ᱫᱚ ᱟᱵᱚᱨᱮᱱ ᱦᱮᱢᱚᱱᱛ ᱥᱚᱨᱠᱟᱨ ᱢᱮᱱᱟᱭᱟ, ᱱᱩᱭ ᱱᱟᱦᱟᱜ ᱮ ᱵᱩᱡᱷᱟᱹᱣᱟᱭ ᱠᱟᱱᱟ ᱟᱨ ᱮ ᱵᱟᱲᱟᱭ ᱦᱚᱪᱚᱭᱮᱫᱮ ᱠᱟᱱᱟ ᱡᱮ ᱵᱟᱧᱪᱟᱣ ᱛᱟᱢ ᱥᱚᱱᱟ ᱫᱤᱥᱚᱢ ᱟᱨ ᱵᱟᱧᱪᱟᱣ ᱛᱟᱢ ᱟᱢᱟᱜ ᱥᱚᱢᱟᱡᱽ ᱛᱟᱢ, ᱵᱟᱧᱪᱟᱣ ᱛᱟᱢ ᱥᱚᱱᱟ ᱥᱟᱱᱛᱟᱞ ᱡᱟᱹᱛᱤ ᱫᱷᱚᱨᱚᱢ ᱛᱟᱢ᱾ ᱱᱚᱣᱟ ᱢᱮᱛᱟᱭ ᱠᱟᱱᱟᱭ, ᱢᱟᱱᱮ ᱵᱩᱡᱷᱟᱹᱣᱟᱭ ᱠᱟᱱᱟᱭ ᱦᱮᱢᱚᱱᱛ ᱥᱚᱨᱮᱱ ᱡᱮ ᱵᱚᱞᱮ ᱟᱢ ᱨᱟᱡᱽ ᱨᱮ ᱛᱟᱦᱮᱱ ᱚᱠᱛᱚ ᱨᱮᱜᱮ ᱱᱚᱣᱟ ᱫᱚ ᱥᱟᱱᱟᱢ ᱠᱤᱪᱷᱩ ᱵᱮᱵᱚᱥᱛᱷᱟ ᱦᱚᱴᱚᱣᱟᱞᱮ ᱢᱮ ᱟᱨ ᱱᱚᱣᱟ ᱵᱮᱵᱚᱥᱛᱷᱟ ᱨᱮᱜᱮ ᱟᱞᱮ ᱡᱟᱛᱮ ᱞᱮ ᱠᱟᱡᱟᱠ ᱛᱮᱞᱮ ᱛᱟᱦᱮᱸ ᱫᱟᱲᱮᱭᱟᱜ, ᱡᱟᱦᱟᱸᱭ ᱮᱴᱟᱜ ᱜᱮᱨ ᱡᱟᱹᱛ ᱡᱟᱛᱮ ᱟᱞᱮ ᱪᱮᱛᱟᱱ ᱨᱮ ᱚᱛᱛᱟᱪᱟᱨ ᱵᱟᱝᱠᱚ ᱚᱛᱛᱟᱪᱟᱨ ᱫᱟᱲᱮᱭᱟᱜ᱾ ᱛᱚ ᱟᱹᱰᱤ ᱠᱟᱡᱟᱠ ᱮ ᱥᱮᱨᱮᱧ ᱠᱮᱫᱟ ᱟᱨ ᱟᱹᱰᱤ ᱞᱤᱴᱷᱩᱨ ᱟᱲᱟᱝ ᱛᱮᱭ ᱥᱮᱨᱮᱧ ᱠᱮᱫᱟ, ᱡᱮ ᱚᱱᱟ ᱥᱮᱨᱮᱧ ᱟᱸᱡᱚᱢ ᱛᱮ ᱥᱟᱹᱨᱤᱜᱮ ᱤᱧᱟᱹᱜ ᱢᱚᱱᱮ ᱦᱚᱸ ᱟᱹᱰᱤ ᱛᱮ ᱛᱟᱨᱠᱩᱭᱮᱱᱟ᱾ ᱛᱟᱨᱠᱩᱭᱮᱱ ᱠᱟᱨᱚᱱ ᱛᱮ ᱤᱧ ᱦᱩᱫᱤᱥ ᱮᱱᱟ, ᱵᱟᱝ ᱟᱯᱮ ᱦᱚᱸ ᱛᱷᱚᱲᱟ ᱵᱟᱲᱟᱭ ᱦᱚᱪᱚ ᱠᱟᱯᱮᱭᱟ ᱟᱨᱤᱧ ᱧᱮᱞ ᱦᱚᱪᱚ ᱠᱟᱯᱮᱭᱟ ᱡᱮ ᱥᱟᱹᱨᱤᱜᱮ ᱟᱵᱚ ᱥᱟᱱᱛᱟᱲ ᱯᱟᱨᱜᱟᱱᱟ ᱢᱚᱫᱽᱫᱷᱮ ᱨᱮᱦᱚᱸ ᱢᱮᱱᱟᱜ ᱠᱚᱣᱟ ᱱᱚᱝᱠᱟᱱ ᱠᱟᱞᱟᱠᱟᱨ, ᱡᱮ ᱵᱚᱞᱮ ᱠᱮᱥᱮᱴ ᱨᱮ ᱵᱟᱝ ᱠᱟᱛᱮ ᱥᱴᱮᱡᱽ ᱨᱮ ᱱᱚᱝᱠᱟ ᱞᱤᱴᱷᱩᱨ ᱟᱲᱟᱝ ᱛᱮᱠᱚ ᱥᱮᱨᱮᱧ ᱫᱟᱲᱮᱭᱟᱜᱼᱟ ᱢᱮᱱᱛᱮ ᱴᱤᱱᱟ ᱦᱮᱢᱵᱨᱚᱢ ᱡᱟᱦᱟᱸ ᱞᱮᱠᱟ ᱚᱸᱰᱮ ᱥᱮᱨᱮᱧ ᱠᱟᱛᱮ ᱟᱸᱡᱚᱢᱟᱜ ᱠᱚᱣᱟ ᱥᱮ ᱟᱸᱡᱚᱢᱟᱜ ᱵᱚᱱᱟ, ᱥᱟᱹᱨᱤᱜᱮ ᱟᱹᱰᱤ ᱜᱚᱨᱚᱵᱟᱱ ᱠᱟᱛᱷᱟ ᱠᱟᱱᱟ ᱱᱚᱣᱟ ᱫᱚ, ᱡᱮ ᱵᱚᱞᱮ ᱟᱵᱚ ᱥᱚᱢᱟᱡᱽ ᱨᱮᱦᱚᱸ ᱱᱚᱝᱠᱟ ᱠᱟᱞᱟᱠᱟᱨ ᱢᱮᱱᱟᱜ ᱠᱚᱣᱟ ᱢᱮᱱᱛᱮ, ᱦᱮᱸ ᱥᱮ ᱵᱟᱝ? ᱛᱚ ᱭᱟᱨ ᱜᱟᱛᱮ ᱠᱚ, ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱠᱞᱤᱯ ᱠᱟᱱᱟ ᱴᱤᱱᱟ ᱦᱮᱢᱵᱨᱚᱢᱟᱜ, ᱚᱱᱟ ᱵᱚᱱ ᱧᱮᱞ ᱯᱟᱹᱦᱤᱞᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱨᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ